Oh no! Oh no! ᱚᱠᱟᱨᱮ ᱵᱷᱟᱞᱟ ᱩᱱᱟᱹᱜ ᱪᱮᱨᱦᱟ ᱚᱠᱚᱭ ᱜᱚᱞᱮᱜᱼᱟ, ᱡᱮᱢᱚᱱ ᱠᱚᱭᱮᱞ ᱟᱲᱟᱝ? ᱚᱠᱟᱨᱮ ᱜᱚᱞᱮᱜᱼᱟ? ᱟᱨᱮ, ᱱᱩᱱᱟᱹᱜ ᱪᱮᱨᱦᱟᱭ ᱜᱚᱞᱮᱜᱼᱟ, ᱤᱧᱟᱹᱜ ᱢᱚᱱᱮ ᱡᱤᱣᱤ ᱨᱮ ᱯᱩᱨᱟᱹ ᱵᱷᱮᱫᱟᱣ ᱩᱛᱟᱹᱨᱚᱜ ᱠᱟᱱᱟ᱾ ᱟᱨ ᱛᱮᱦᱮᱧ ᱦᱟᱹᱵᱤᱡ ᱛᱮ ᱱᱚᱝᱠᱟᱱ ᱜᱚᱞ ᱤᱧ ᱱᱚᱣᱟ ᱞᱩᱛᱩᱨ ᱨᱮᱜᱮ ᱵᱟᱹᱧ ᱟᱸᱡᱚᱢ ᱟᱠᱟᱫᱼᱟ᱾ ᱚᱠᱟᱨᱮ ᱜᱚᱞᱮᱜᱼᱟ? ᱦᱟᱯᱮ ᱵᱟᱠᱷᱟᱱ ᱯᱟᱱᱛᱮ ᱧᱟᱢ ᱠᱟᱛᱮ I love you ᱤᱧ ᱢᱮᱛᱟᱭᱟ᱾ ᱦᱟᱯᱮ ᱚᱠᱚᱭ ᱜᱚᱞᱮᱜᱼᱟ? Oh no! Oh no! ᱟᱭᱩᱱᱟ, ᱟᱭᱩᱱᱟ, ᱚᱠᱚᱭ ᱱᱟ ᱵᱷᱟᱞᱮ ᱱᱩᱱᱟᱹᱜ ᱪᱮᱨᱦᱟ ᱫᱚᱭ ᱥᱩᱭᱩᱲᱮᱜᱼᱟ? ᱮᱱᱟ, ᱤᱧ ᱢᱟ ᱱᱚᱝᱠᱟᱱ ᱥᱩᱭᱩᱲ ᱢᱟ ᱛᱤᱥ ᱦᱚᱸ ᱵᱟᱹᱧ ᱟᱸᱡᱚᱢ ᱟᱠᱟᱱ ᱫᱚ ᱱᱟ᱾ ᱮᱱᱟ, ᱚᱠᱚᱭ ᱠᱚᱲᱟ ᱠᱟᱱᱟᱭ? ᱟᱹᱰᱤ ᱞᱟᱭᱤᱠ ᱭᱩ᱾ ᱮᱱᱟ ᱵᱟᱝᱟ ᱱᱟ, ᱡᱟᱦᱟᱸᱭ ᱠᱚᱲᱟ ᱜᱮ ᱦᱩᱭ ᱦᱚᱪᱚᱱᱟ, ᱪᱟᱞᱟᱣ ᱠᱟᱛᱮᱱ I love you ᱤᱧ ᱢᱮᱛᱟᱭᱟ᱾ ᱦᱳᱭ ᱱᱟᱧ ᱥᱮᱱ ᱞᱮᱱ ᱜᱮ᱾ ᱮᱛᱮᱱᱟ, ᱮᱛᱮᱱᱟ, ᱮᱱᱟ ᱱᱩᱱ ᱪᱮᱦᱨᱟ ᱫᱚ ᱚᱠᱚᱭᱮ ᱜᱚᱞᱮᱜᱼᱟ ᱵᱟᱪᱷᱟ? ᱮᱱᱟ ᱜᱤᱫᱽᱨᱟᱹ ᱠᱷᱚᱱᱤᱧ ᱵᱩᱰᱷᱤ ᱪᱟᱵᱟᱭᱮᱱᱟ, ᱱᱚᱝᱠᱟᱱ ᱟᱲᱟᱝ ᱜᱮ ᱵᱟᱹᱧ ᱟᱸᱡᱚᱢ ᱠᱟᱣᱱᱟ᱾ ᱡᱩᱫᱤ ᱡᱩᱣᱟᱹᱱ ᱚᱠᱛᱚ ᱨᱤᱧ ᱟᱸᱡᱚᱢ ᱠᱮᱭᱟ, ᱩᱱᱤ ᱠᱚᱲᱟ ᱴᱷᱮᱱ ᱜᱤᱧ ᱡᱟᱶᱟᱭ ᱠᱚᱜᱼᱟ᱾ ᱦᱟᱯᱮ, ᱱᱩᱭ ᱠᱚᱲᱟ ᱚᱠᱚᱭᱮ ᱜᱚᱞᱮᱜᱼᱟ, ᱩᱱᱤᱧ ᱯᱟᱱᱛᱮ ᱧᱟᱢᱮᱭᱟ, ᱯᱟᱪᱮ ᱠᱩᱥᱤᱭᱟᱹᱧ ᱛᱮ ᱤᱫᱤ ᱮᱢᱟᱱᱤᱧᱟ᱾ ᱦᱟᱯᱮᱧ ᱪᱟᱞᱟᱣ ᱞᱮᱱ ᱜᱮ᱾ No, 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 no. ᱦᱮᱛᱮᱱᱟ, ᱜᱟᱞᱢᱟ ᱥᱩᱲ ᱥᱩᱲ ᱜᱟᱢᱪᱷᱟ ᱫᱟᱜᱟᱨ ᱫᱟᱜᱟᱨ᱾ ᱮᱱᱟ ᱱᱚᱛᱮ ᱨᱮᱜᱮ ᱜᱚᱞᱮᱜᱼᱟᱭ ᱛᱚ, ᱩᱠᱩᱨ ᱦᱚᱲ ᱢᱟ ᱵᱟᱭ ᱧᱮᱞᱚᱜ ᱠᱟᱱᱟ᱾ ᱚᱠᱟ ᱥᱮᱫ ᱨᱮ ᱫᱩᱲᱩᱵ ᱟᱠᱟᱱᱟᱭ ᱥᱮ ᱛᱤᱸᱜᱩ ᱟᱠᱟᱱᱟᱭ, ᱜᱚᱞᱮᱜᱼᱟᱭ ᱟᱹᱰᱤ ᱪᱮᱦᱨᱟ᱾ ᱮ ᱛᱮᱱᱟ, ᱮ ᱛᱮᱱᱟ, ᱜᱚᱞ ᱢᱟ ᱵᱷᱟᱞᱮ ᱥᱩᱭᱩᱲ ᱥᱩᱭᱩᱲ, ᱜᱟᱢᱪᱷᱟ ᱢᱟ ᱫᱟᱜᱟᱨ ᱫᱟᱜᱟᱨ᱾ ᱮ ᱛᱮᱱᱟ, ᱠᱚᱲᱟ ᱫᱚ ᱵᱟᱞᱮ ᱚᱠᱟᱭᱮᱱᱟ? ᱥᱟᱞᱟ ᱡᱷᱩᱠᱮᱜᱟ ᱱᱟᱦᱤ ᱥᱟᱞᱟ᱾ ᱮ ᱛᱮᱱᱟ, ᱮ ᱛᱮᱱᱟ, ᱮᱱᱟ ᱱᱩᱭ ᱦᱚᱲ ᱫᱚᱭ ᱚᱠᱟᱭᱮᱱᱟ? ᱜᱚᱞ ᱢᱟ ᱥᱩᱭᱩᱲ ᱥᱩᱭᱩᱲ, ᱜᱟᱢᱪᱷᱟ ᱫᱟᱜᱟᱨ ᱫᱟᱜᱟᱨ ᱦᱤᱞᱟᱹᱜ ᱠᱟᱱᱟ, ᱢᱮᱱᱠᱷᱟᱱ ᱱᱩᱭ ᱦᱚᱲᱟᱜ ᱫᱮᱠᱷᱟ ᱢᱟ ᱵᱟᱹᱱᱩᱜ ᱛᱟᱭ ᱫᱚ᱾ ᱚᱠᱟᱭᱮᱱᱟᱭ? ᱦᱟᱯᱮᱧ ᱩᱭᱩᱝ ᱵᱟᱲᱟᱭ ᱞᱮᱜᱮ᱾ No, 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 no. ᱮ ᱛᱮᱱᱟ, ᱮ ᱛᱮᱱᱟ, ᱟᱢ ᱠᱚᱲᱟ ᱜᱮ ᱛᱚᱵᱮ ᱦᱮᱱᱟᱝ ᱠᱷᱚᱱ ᱫᱚ ᱥᱩᱭᱩᱲ ᱥᱩᱭᱩᱲᱮᱢ ᱜᱚᱞᱮᱫ ᱛᱟᱦᱮᱱ, ᱥᱟᱞᱟ ᱡᱷᱩᱠᱮᱜᱟ ᱱᱟᱦᱤ ᱥᱟᱞᱟ᱾ ᱟᱢ ᱜᱮ ᱱᱩᱱᱟᱹᱜ ᱪᱮᱦᱨᱟᱢ ᱜᱚᱞᱮᱜᱼᱟ ᱢᱟᱥᱮ, ᱤᱧ ᱢᱟ ᱨᱤᱡᱷᱟᱹᱣ ᱠᱟᱛᱮ ᱟᱢ ᱴᱷᱮᱱᱤᱧ ᱦᱮᱡ ᱮᱱᱟ᱾ I love you ᱢᱮᱢᱮᱱ ᱥᱟᱱᱟᱧ ᱠᱟᱱᱟ, ᱢᱮᱱᱟᱹᱧ ᱥᱮ? ᱦᱟᱭ ᱨᱮ, ᱦᱟᱭ ᱨᱮ, ᱮ ᱛᱮᱱᱟ ᱟᱹᱰᱤ ᱪᱚᱨᱚᱠ ᱠᱚᱲᱟ ᱫᱚ ᱱᱟ᱾ ᱮᱱᱟᱧ ᱨᱤᱡᱷᱟᱹᱣ ᱟᱠᱟᱱᱟ ᱟᱢᱟᱜ ᱥᱩᱭᱩᱲ ᱥᱩᱭᱩᱲ ᱜᱚᱞ ᱛᱮ᱾ ᱠᱩᱥᱤᱭᱟᱹᱧ ᱠᱟᱱᱟ ᱥᱮ ᱵᱟᱝᱟ? ᱦᱟᱯᱮ, ᱦᱟᱯᱮ, ᱟᱸᱡᱚᱢ ᱯᱮ, ᱟᱸᱡᱚᱢ ᱯᱮ᱾ ᱢᱟᱱᱮ ᱟᱯᱮ ᱫᱚ ᱡᱷᱚᱛᱚ ᱜᱚᱞ ᱟᱸᱡᱚᱢ ᱛᱮᱯᱮ ᱦᱮᱡ ᱟᱠᱟᱱᱟ ᱵᱟ? ᱥᱩᱭᱩᱲ ᱥᱩᱭᱩᱲ ᱜᱚᱞ ᱨᱟᱦᱟ ᱛᱮ ᱵᱟ? ᱜᱚᱞ ᱢᱟ ᱥᱩᱭᱩᱲ ᱥᱩᱭᱩᱲ, ᱜᱟᱢᱪᱷᱟ ᱢᱟ ᱫᱟᱜᱟᱨ ᱫᱟᱜᱟᱨ, ᱥᱟᱞᱟ ᱡᱷᱩᱠᱮᱜᱟ ᱱᱟᱦᱤ ᱥᱟᱞᱟ᱾ ᱟᱸᱡᱚᱢ ᱯᱮ, ᱤᱧ ᱫᱚ ᱩᱱᱟᱹᱜ ᱰᱷᱮᱨ ᱫᱚ ᱵᱟᱹᱧ ᱤᱫᱤ ᱫᱟᱲᱮᱭᱟᱯᱮᱭᱟ᱾ ᱱᱩᱭ ᱠᱩᱲᱤᱧ ᱠᱩᱥᱤᱭᱟᱭ ᱠᱟᱱᱟ ᱡᱮ, ᱢᱮᱱᱠᱷᱟᱱ ᱟᱨᱦᱚᱸ ᱱᱟᱹᱭ ᱩᱰᱩᱠᱚᱜ ᱠᱟᱱᱟᱭ᱾ ᱱᱩᱭ ᱦᱚᱧ ᱠᱩᱥᱤᱭᱟᱭ ᱠᱟᱱᱟ, ᱢᱮᱱᱠᱷᱟᱱ ᱱᱟᱹᱭ ᱵᱩᱰᱷᱤ ᱩᱰᱩᱠᱚᱜ ᱠᱟᱱᱟᱭ᱾ ᱟᱸᱡᱚᱢ ᱯᱮ, ᱦᱟᱯᱮ, ᱦᱟᱯᱮ᱾ ᱚᱱᱠᱟ ᱫᱚ ᱜᱚᱞ ᱢᱟ ᱥᱩᱭᱩᱲ ᱥᱩᱭᱩᱲ ᱜᱟᱢᱪᱷᱟ ᱫᱟᱜᱟᱨ ᱫᱟᱜᱟᱨ, ᱢᱮᱱᱠᱷᱟᱱ ᱤᱧ ᱫᱚ ᱪᱮᱫ ᱤᱧ ᱪᱤᱠᱟᱹ ᱫᱟᱲᱮᱭᱟᱜᱼᱟ? ᱡᱷᱚᱛᱚ ᱡᱩᱫᱤ ᱯᱮ ᱦᱤᱡᱩᱜᱼᱟ᱾ ᱤᱧ ᱜᱮ ᱵᱟᱪᱷᱟᱭ ᱫᱮ ᱠᱟᱹᱧ ᱢᱮᱥᱮ᱾ ᱱᱩᱠᱤᱱ ᱫᱚᱠᱤᱱ ᱠᱩᱲᱤ ᱠᱟᱱᱟ᱾ ᱤᱧ ᱫᱚ ᱮᱱᱛᱮᱱ ᱫᱚ ᱦᱟᱹᱞᱤ ᱫᱚ ᱡᱷᱩᱠᱮᱜᱟ ᱱᱟᱦᱤ ᱥᱟᱞᱟ᱾ ᱡᱷᱩᱠᱮᱜᱟ ᱱᱟᱦᱤ ᱥᱟᱞᱟᱧ ᱵᱩᱡᱷᱟᱹᱣᱮᱜᱼᱟ, ᱢᱮᱱᱠᱷᱟᱱ ᱜᱚᱞ ᱢᱟ ᱤᱧ ᱥᱟᱞᱟᱜ ᱛᱮ ᱦᱮᱱᱟᱜᱼᱟ, ᱚᱱᱟ ᱢᱟ ᱵᱟᱹᱧ ᱮᱢ ᱫᱟᱲᱮᱭᱟᱯᱮᱭᱟ᱾ ᱟᱨ ᱤᱧ ᱦᱚᱸ ᱵᱟᱯᱮ ᱧᱟᱢᱤᱧᱟ, ᱚᱱᱟ ᱜᱟᱢᱪᱷᱟ ᱜᱤᱧ ᱟᱠᱟ ᱠᱟᱜᱼᱟ, ᱚᱱᱟ ᱜᱮ ᱤᱫᱤ ᱡᱚᱝᱟᱜ ᱯᱮ, ᱦᱳᱭ᱾ ᱮ ᱵᱟᱹᱵᱩ, ᱦᱮᱸ? ᱦᱮᱸ ᱵᱟᱹᱵᱩ, ᱤᱧᱟᱹᱜ ᱵᱩᱰᱷᱤ ᱜᱮ ᱥᱮᱱᱤᱧ ᱵᱩᱰᱷᱤ ᱟᱠᱟᱱᱟ, ᱦᱮᱸ᱾ ᱡᱩᱣᱟᱹᱱ ᱫᱚ ᱵᱟᱝ ᱪᱟᱞᱟᱜᱼᱟ᱾ ᱡᱩᱣᱟᱹᱱ ᱵᱟᱝ ᱪᱟᱞᱟᱜᱼᱟ? ᱵᱟᱝ᱾ ᱟᱹᱵᱤᱱ ᱫᱚ ᱡᱩᱫᱤ ᱤᱧᱮᱢ ᱤᱫᱤᱭᱤᱧᱟ ᱥᱮ, ᱟᱹᱰᱤ ᱪᱚᱨᱚᱠᱤᱧ ᱥᱮᱵᱟ ᱡᱚᱛᱚᱱ ᱢᱮᱭᱟ ᱥᱮᱛᱟᱜ ᱥᱮᱵᱟ ᱡᱚᱛᱚᱱ᱾ ᱥᱮᱵᱟ ᱡᱚᱛᱚᱱ ᱵᱟ᱾ ᱦᱮᱸ᱾ ᱛᱮᱦᱮᱧ ᱠᱷᱚᱡ ᱫᱚ ᱟᱫᱚ ᱜᱚᱞ ᱦᱚᱸ ᱵᱟᱹᱧ ᱜᱚᱞᱟ, ᱜᱟᱢᱪᱷᱟ ᱠᱚ ᱤᱫᱤ ᱯᱮ, ᱤᱧ ᱫᱚ ᱵᱟᱹᱧ ᱜᱚᱞᱟ᱾ ᱜᱚᱞ ᱟᱸᱡᱚᱢ ᱛᱮ ᱟᱯᱮ ᱫᱚᱯᱮ ᱫᱟᱹᱲ ᱦᱮᱡ ᱮᱱᱟ, ᱚᱠᱚᱭ ᱵᱟᱲᱟᱭ ᱛᱟᱦᱮᱸᱫ? ᱪᱟᱞᱟᱣ ᱮᱱᱟ, ᱦᱟᱹᱛᱤ ᱠᱚᱫᱚ᱾ ᱚᱠᱟᱛᱮᱢ ᱦᱮᱡ ᱟᱠᱟᱱᱟ ᱟᱢ ᱫᱚ, ᱢᱟᱥᱮ ᱞᱟᱹᱭ ᱢᱮ? ᱦᱮᱸ, ᱦᱮᱸ᱾ ᱚᱠᱟᱛᱮᱢ ᱦᱮᱡ ᱟᱠᱟᱱᱟ? ᱚᱠᱟᱛᱤᱧ ᱦᱮᱡ ᱟᱠᱟᱱᱟ? ᱦᱳᱭ᱾ ᱟᱢ ᱥᱟᱞᱟᱜ ᱧᱮᱯᱮᱞᱚᱜ ᱤᱧ ᱦᱮᱡ ᱟᱠᱟᱱ ᱫᱚ᱾ ᱡᱟᱝ ᱛᱮᱫᱚᱜ ᱠᱟᱱᱟᱢ᱾ ᱚᱲᱟᱜ ᱨᱮ ᱤᱧ ᱟᱭᱳ ᱢᱮᱱᱟᱭ, ᱡᱩᱫᱤ ᱦᱮᱡ ᱧᱟᱢ ᱟᱠᱟᱫ ᱢᱮ ᱠᱷᱟᱱ ᱟᱹᱰᱤ ᱡᱳᱨᱮ ᱚᱫᱷᱟᱣ ᱢᱮᱭᱟ ᱱᱟᱦᱟᱜ᱾ ᱚᱲᱟᱜ ᱨᱮᱜᱮ ᱢᱮᱱᱟᱭ᱾ ᱟᱫᱚ ᱵᱟᱝᱟ᱾ ᱩᱱᱤ ᱟᱢ ᱟᱭᱳ ᱫᱚ ᱡᱩᱫᱤ ᱮᱠᱞᱟ ᱨᱤᱧ ᱧᱟᱢᱮᱭᱟ ᱥᱮ, ᱞᱤᱢᱵᱩᱱ ᱵᱷᱟᱹᱡᱤᱭᱟᱹᱧ, ᱵᱩᱡᱷᱟᱹᱣ ᱠᱮᱜᱼᱟᱢ? ᱨᱟᱹᱜᱤ ᱜᱤᱧ ᱵᱩᱡᱷᱟᱹᱣᱮᱜᱼᱟ, ᱟᱹᱰᱤ ᱡᱳᱨᱤᱧ ᱨᱟᱹᱜᱤᱜ ᱠᱟᱱᱟ᱾ ᱫᱤᱱ ᱦᱤᱞᱳᱜ ᱜᱮ ᱠᱷᱟᱹᱞᱤ ᱞᱟᱸᱫᱟ ᱞᱩᱸᱰᱩᱭ ᱠᱚᱭᱚᱜ ᱤᱧᱟ᱾ ᱪᱮᱫ? ᱟᱡᱟᱜ ᱢᱮᱫ ᱜᱮ ᱚᱱᱠᱟᱛᱮ ᱟᱫᱚᱢ ᱪᱤᱠᱟᱹᱭᱟ? ᱢᱟ, ᱟᱢ ᱪᱮᱫ ᱠᱷᱟᱹᱛᱤᱨᱮᱢ ᱦᱮᱡ ᱟᱠᱟᱱᱟ, ᱞᱚᱜᱚᱱ ᱞᱟᱹᱭ ᱢᱮ᱾ ᱪᱮᱫ ᱠᱷᱟᱹᱛᱤᱨᱤᱧ ᱦᱮᱡ ᱟᱠᱟᱱᱟ ᱵᱟ? ᱞᱟᱹᱭᱟᱢᱟᱹᱧ᱾ ᱞᱟᱹᱭ ᱢᱮ ᱞᱚᱜᱚᱱ᱾ ᱟᱹᱰᱤ ᱨᱟᱹᱥᱠᱟᱹ ᱠᱟᱛᱷᱟ᱾ ᱪᱮᱫ ᱠᱟᱛᱷᱟ? ᱟᱞᱮ ᱜᱟᱰᱟ ᱨᱮ ᱛᱮᱦᱮᱧ ᱦᱟᱹᱠᱩ ᱞᱮ ᱥᱟᱵ ᱠᱮᱫ ᱠᱚᱣᱟ᱾ ᱦᱟᱹᱠᱩ ᱯᱮ ᱥᱟᱵ ᱠᱮᱫ ᱠᱚᱣᱟ, ᱟᱫᱚ ᱪᱮᱫ ᱪᱤᱠᱟᱹᱭᱮᱱᱟ? ᱟᱫᱚ ᱦᱟᱹᱠᱩ ᱞᱮ ᱩᱛᱩ ᱠᱮᱫ ᱠᱚᱣᱟ, ᱡᱚᱠᱷᱚᱱ ᱩᱞ ᱢᱮᱥᱟ ᱠᱟᱛᱮ ᱞᱮ ᱩᱛᱩ ᱠᱮᱫ ᱠᱚᱣᱟ, ᱟᱹᱰᱤ ᱟᱹᱰᱤ ᱪᱚᱨᱚᱠ ᱵᱩᱡᱷᱟᱹᱣᱮᱱᱟ᱾ ᱟᱫᱚ ᱟᱨ ᱪᱮᱫ ᱮᱢ ᱞᱟᱹᱭᱮᱜᱼᱟ? ᱟᱨᱦᱚᱸ ᱡᱚᱢ ᱛᱩᱞᱩᱡ ᱤᱧ ᱠᱩᱠᱢᱩ ᱠᱮᱜᱼᱟ᱾ ᱪᱮᱫ ᱮᱢ ᱠᱩᱠᱢᱩ ᱠᱮᱜᱼᱟ? ᱫᱩᱲᱩᱵ ᱠᱟᱛᱮ ᱞᱟᱝ ᱡᱚᱢᱮᱜᱼᱟ ᱥᱟᱶ ᱥᱟᱶ᱾ ᱟᱢᱮᱢ ᱟᱡᱚᱣᱟᱹᱧ ᱠᱟᱱᱟ, ᱤᱧ ᱟᱢᱤᱧ ᱟᱡᱚᱣᱟᱢ ᱠᱟᱱᱟ᱾ ᱡᱚᱢ ᱡᱚᱠᱷᱟᱜ ᱦᱚᱸᱢ ᱠᱩᱠᱢᱩᱭᱮᱜᱼᱟ? ᱦᱳᱭ᱾ ᱛᱚᱵᱮ ᱟᱢ ᱫᱚ ᱫᱟᱠᱟ ᱫᱚᱢ ᱪᱟᱵᱟ ᱠᱮᱜᱼᱟ ᱥᱮ ᱤᱱᱠᱟᱹ ᱜᱮᱢ ᱥᱟᱨᱮᱡ ᱦᱚᱴᱚ ᱠᱟᱜᱼᱟ? ᱵᱟᱝᱟ, ᱡᱚᱢ ᱠᱮᱜᱼᱟ᱾ ᱟᱨ ᱪᱮᱫ ᱠᱟᱛᱷᱟ? ᱞᱚᱜᱚᱱ ᱞᱟᱹᱭ ᱢᱮ ᱟᱨ ᱞᱚᱜᱚᱱ ᱪᱟᱞᱟᱜ ᱢᱮ, ᱤᱧ ᱱᱟᱦᱟᱜ ᱦᱤᱡᱩᱜᱼᱟ᱾ ᱟᱢ ᱫᱚᱢ ᱞᱚᱜᱚᱱᱚᱜ ᱠᱟᱱᱟ᱾ ᱟᱫᱚ ᱵᱟᱝᱟ᱾ ᱟᱞᱚᱢ ᱞᱚᱜᱚᱱᱚᱜᱼᱟ ᱥᱮ, ᱱᱚᱰᱮ ᱵᱚᱛᱚᱨ ᱜᱮᱢ ᱵᱩᱡᱷᱟᱹᱣᱮᱫᱼᱟ ᱯᱟᱞᱮ᱾ ᱟᱹᱰᱤ ᱡᱳᱨ ᱵᱚᱛᱚᱨᱤᱧ ᱵᱩᱡᱷᱟᱹᱣᱮᱫᱼᱟ᱾ ᱞᱚᱜᱚᱱ ᱞᱟᱹᱭ ᱢᱮ᱾ ᱵᱚᱛᱚᱨ ᱜᱮᱢ ᱵᱩᱡᱷᱟᱹᱣᱮᱫᱼᱟ? ᱦᱳᱭ᱾ ᱛᱚᱵᱮ ᱚᱱᱮ ᱚᱱᱛᱮ ᱞᱟᱝ ᱥᱮᱱᱚᱜᱼᱟ, ᱪᱚᱞᱚ, ᱪᱚᱞᱚ᱾ ᱵᱟᱢ ᱵᱚᱛᱚᱨᱚᱜᱼᱟ, ᱦᱤᱡᱩᱜ ᱢᱮ᱾ ᱱᱚᱰᱮ ᱜᱮ ᱞᱟᱹᱭ ᱢᱮ᱾ ᱦᱤᱡᱩᱜ ᱢᱮ, ᱦᱤᱡᱩᱜ ᱢᱮ᱾ ᱤᱧᱟᱹᱜ ᱜᱮ ᱤᱥᱤᱲ ᱵᱟᱲᱟᱭ ᱢᱮ᱾ ᱦᱮᱸ? ᱪᱮᱫ ᱠᱷᱟᱹᱛᱤᱨᱮᱢ ᱜᱚᱦᱚᱲ ᱟᱹᱜᱩ ᱠᱟᱫᱤᱧᱟ? ᱞᱚᱜᱚᱱ ᱞᱟᱹᱭ ᱢᱮ᱾ ᱪᱮᱫ ᱠᱷᱟᱹᱛᱤᱨᱤᱧ ᱜᱚᱦᱚᱲ ᱟᱹᱜᱩ ᱠᱮᱫ ᱢᱮᱭᱟ? ᱦᱳᱭ᱾ ᱟᱫᱚ ᱟᱢ ᱟᱭᱳᱢ ᱵᱚᱛᱚᱨᱟᱭ ᱠᱟᱱ ᱫᱚ ᱚᱸᱰᱮ ᱢᱟ, ᱚᱱᱟ ᱠᱷᱟᱹᱛᱤᱨ ᱱᱚᱛᱮᱧ ᱜᱚᱦᱚᱲ ᱟᱹᱜᱩ ᱠᱮᱫ ᱢᱮᱭᱟ᱾ ᱟᱫᱚ ᱱᱚᱛᱮ ᱨᱮᱫᱚ ᱵᱟᱭ ᱫᱷᱚᱨᱟ ᱞᱟᱝᱟ? ᱱᱚᱛᱮ ᱟᱢ ᱵᱟᱢ ᱵᱟᱲᱟᱭ ᱜᱚᱫ ᱠᱟᱜᱼᱟ, ᱱᱚᱛᱮ ᱨᱮᱫᱚ ᱟᱡᱟᱜ ᱨᱟᱪᱟ ᱡᱚᱝ ᱮᱨᱤᱭᱟ ᱠᱟᱱ ᱛᱟᱭᱟ᱾ ᱱᱚᱣᱟ ᱫᱚ ᱟᱡᱟᱜ ᱵᱮᱠᱜᱨᱟᱣᱩᱱᱰ ᱵᱟ? ᱵᱮᱠᱜᱨᱟᱣᱩᱱᱰ ᱠᱟᱱ ᱛᱟᱭᱟ ᱱᱚᱣᱟ ᱠᱚᱫᱚ᱾ ᱦᱤᱡᱩᱜ ᱜᱮᱛᱮ ᱱᱚᱛᱮ ᱦᱚᱸ᱾ ᱫᱤᱱ ᱥᱟᱨᱟ ᱦᱤᱡᱩᱜᱼᱟ᱾ ᱦᱟᱯᱮ ᱠᱟᱹᱴᱤᱡ ᱛᱟᱞᱟᱝ ᱞᱟᱝ ᱨᱚᱯᱚᱲ ᱞᱮᱱ ᱜᱮ᱾ ᱟᱢ ᱫᱚ ᱚᱱᱮ ᱚᱱᱠᱟ ᱫᱤᱱ ᱜᱮ ᱟᱞᱮ ᱚᱲᱟᱜ ᱜᱮᱢ ᱦᱤᱡᱩᱜᱼᱟ ᱟᱨ ᱤᱧᱮᱢ ᱫᱷᱚᱨᱟᱣ ᱦᱚᱪᱚᱧ ᱠᱷᱟᱱ ᱤᱧ ᱜᱮ ᱠᱟᱱᱟ ᱠᱚ ᱮᱜᱮᱨᱤᱧᱟ᱾ ᱞᱟᱹᱭ ᱢᱮ, ᱱᱤᱭᱟᱹ ᱫᱷᱟᱣ ᱮ ᱫᱷᱚᱨᱟᱣ ᱞᱟᱝ ᱠᱷᱟᱱ ᱟᱢ ᱜᱤᱧ ᱞᱟᱹᱭ ᱢᱮᱭᱟ, ᱫᱚᱥ ᱩᱛᱟᱹᱨ ᱢᱮ᱾ ᱞᱟᱹᱭ ᱩᱛᱟᱹᱨᱤᱧᱟ? ᱞᱟᱹᱭ ᱩᱛᱟᱹᱨ ᱢᱮ᱾ ᱦᱚᱲ ᱫᱚ ᱦᱟᱱᱛᱮ ᱱᱟᱛᱮ ᱠᱚ ᱪᱟᱞᱟᱜᱼᱟ, ᱟᱢ ᱫᱚ ᱟᱞᱮ ᱚᱲᱟᱜ ᱮᱢ ᱦᱤᱡᱩᱜ ᱠᱟᱱᱟ, ᱥᱩᱠᱷᱟᱹ ᱠᱚ ᱤᱭᱟᱹ ᱠᱚ ᱯᱩᱥᱤ ᱞᱮᱠᱟᱢ ᱦᱤᱡᱩᱜ ᱠᱟᱱᱟ᱾ ᱟᱫᱚ ᱡᱤᱱᱤᱥᱴᱟ ᱦᱩᱭᱩᱜ ᱠᱟᱱᱟ, ᱦᱟᱱᱛᱮ ᱱᱟᱛᱮ ᱪᱟᱞᱟᱜ ᱜᱟᱹᱲᱤ ᱵᱷᱟᱲᱟ ᱠᱚ ᱵᱟᱹᱱᱩᱜᱼᱟ ᱥᱮ᱾ ᱪᱮᱫ ᱜᱟᱹᱲᱤ ᱵᱷᱟᱲᱟ? ᱜᱟᱹᱲᱤ ᱵᱷᱟᱲᱟ ᱞᱩᱛᱩᱨ ᱠᱚ ᱠᱟᱹᱞᱤ ᱪᱟᱵᱟ ᱟᱠᱟᱱ ᱛᱟᱭᱟ, ᱜᱟᱹᱲᱤ ᱵᱷᱟᱲᱟ᱾ ᱵᱚᱛᱚᱨ ᱛᱮ ᱪᱮᱫ ᱞᱮᱠᱟᱧ ᱟᱸᱡᱚᱢᱮᱜᱼᱟ᱾ ᱜᱟᱹᱰᱤ ᱵᱷᱟᱲᱟᱧ ᱞᱟᱹᱭᱮᱜᱼᱟ ᱥᱮ, ᱜᱟᱹᱰᱤ ᱵᱷᱟᱲᱟ? ᱚ ᱦᱚᱸ, ᱦᱳᱭ, ᱜᱟᱹᱰᱤ ᱵᱷᱟᱲᱟ᱾ ᱦᱳᱭ, ᱦᱳᱭ᱾ ᱟᱢ ᱠᱷᱟᱹᱛᱤᱨ ᱤᱧ ᱦᱚᱸ ᱵᱟᱹᱧ ᱨᱚᱲ ᱫᱟᱲᱮᱭᱟᱜ ᱠᱟᱱᱟ᱾ ᱜᱟᱹᱰᱤ ᱵᱷᱟᱲᱟ ᱠᱚ ᱵᱟᱹᱱᱩᱜ ᱛᱤᱧᱟ, ᱚᱱᱟ ᱠᱷᱟᱹᱛᱤᱨ ᱤᱧ ᱫᱚ ᱟᱯᱮ ᱚᱲᱟᱜ ᱧᱮᱯᱮᱞᱚᱜ ᱤᱧ ᱦᱤᱡᱩᱜ ᱠᱟᱱᱟ᱾ ᱟᱨ ᱵᱟᱝᱠᱷᱟᱱ ᱦᱟᱱᱛᱮ ᱱᱟᱛᱮ ᱞᱟᱝ ᱥᱮᱱᱚᱜ ᱠᱷᱟᱱ ᱧᱮᱞ ᱢᱮ, ᱢᱚᱴᱚᱨ ᱥᱟᱭᱠᱮᱞ ᱵᱷᱟᱲᱟ ᱦᱩᱭᱩᱜᱼᱟ ᱢᱟᱲᱟᱝ, ᱛᱟᱨᱯᱚᱨᱮ ᱥᱩᱱᱩᱢ ᱫᱩᱞ ᱦᱩᱭᱩᱜᱼᱟ᱾ ᱟᱯᱮᱭᱟᱜ ᱫᱚ ᱢᱚᱴᱚᱨ ᱥᱟᱭᱠᱮᱞ ᱫᱚ ᱵᱟᱹᱪᱩᱜᱼᱟ? ᱠᱷᱟᱹᱞᱤ ᱥᱟᱭᱠᱮᱞ ᱦᱮᱱᱟᱜᱼᱟ, ᱢᱚᱴᱚᱨ ᱛᱮᱫ ᱵᱟᱝ ᱞᱟᱜᱟᱣ ᱠᱟᱱᱟ᱾ ᱢᱚᱴᱚᱨ ᱞᱟᱜᱟᱣ ᱞᱮᱠᱷᱟᱱ ᱜᱮ ᱟᱡ ᱛᱮᱜᱮ ᱫᱟᱹᱲᱟ᱾ ᱟᱫᱚ ᱦᱟᱱᱛᱮ ᱢᱚᱴᱚᱨ ᱥᱟᱭᱠᱮᱞᱚᱜᱼᱟ᱾ ᱢᱚᱴᱚᱨ ᱥᱟᱭᱠᱮᱞ᱾ ᱦᱳᱭ, ᱠᱷᱟᱹᱞᱤ ᱥᱟᱭᱠᱮᱞ ᱦᱮᱱᱟᱜᱼᱟ᱾ ᱚ ᱦᱚᱸ᱾ ᱢᱚᱴᱚᱨ ᱥᱟᱭᱠᱮᱞᱤᱧ ᱞᱟᱹᱭ ᱠᱟᱣᱫᱮᱭᱟ ᱤᱧ ᱵᱟᱵᱟ, ᱢᱚᱴᱚᱨ ᱞᱟᱜᱟᱣᱟᱜ ᱢᱮ, ᱤᱱᱟᱹ ᱠᱷᱟᱱ ᱫᱚ ᱢᱚᱴᱚᱨ ᱥᱟᱞᱟᱜ ᱥᱟᱭᱠᱮᱞ ᱨᱮ ᱢᱮᱥᱟ ᱠᱟᱛᱮ ᱢᱚᱴᱚᱨ ᱥᱟᱭᱠᱮᱞ ᱠᱟᱛᱮ ᱜᱚᱴᱟ ᱵᱚᱱ ᱫᱟᱬᱟᱭᱟ᱾ ᱜᱚᱴᱟ ᱵᱚᱱ ᱫᱟᱬᱟᱭᱟ᱾ ᱦᱳᱭ, ᱟᱨ ᱫᱟᱜ ᱢᱚᱴᱚᱨ ᱢᱤᱫᱴᱮᱱ ᱛᱟᱦᱮᱸ ᱠᱟᱱ ᱛᱟᱞᱮᱭᱟ, ᱚᱱᱟ ᱢᱤᱫ ᱫᱤᱱ ᱞᱮ ᱞᱟᱜᱟᱣ ᱵᱟᱲᱟ ᱠᱮᱜᱼᱟ, ᱵᱟᱝ ᱜᱟᱱ ᱞᱮᱱᱟ᱾ ᱫᱟᱜ ᱢᱚᱴᱚᱨ? ᱟᱫᱚ ᱚᱱᱟ ᱦᱚᱸ ᱢᱚᱴᱚᱨ ᱜᱮᱫᱚ, ᱚᱱᱟ ᱢᱚᱴᱚᱨ ᱥᱟᱞᱟᱜ ᱱᱚᱣᱟ ᱥᱟᱭᱠᱮᱞ ᱢᱮᱥᱟᱜ ᱠᱷᱟᱱ ᱱᱚᱣᱟ ᱦᱚᱸ ᱢᱚᱴᱚᱨ ᱥᱟᱭᱠᱮᱞᱚᱜ ᱜᱮᱭᱟ᱾ ᱟᱢ ᱫᱚ ᱵᱟᱢ ᱵᱟᱲᱟᱭᱟ ᱚᱱᱟ ᱠᱚ ᱠᱟᱛᱷᱟ ᱫᱚ, ᱵᱟᱫ ᱠᱟᱜ ᱢᱮ ᱥᱮ᱾ ᱪᱷᱟᱲᱚ, ᱪᱷᱟᱲᱚ᱾ ᱚᱱᱟ ᱟᱞᱟᱝ ᱫᱚ ᱨᱮᱸᱜᱮᱡ ᱱᱟᱪᱟᱨ ᱫᱩᱞᱟᱹᱲ ᱵᱩᱡᱷᱟᱹᱣ, ᱚᱱᱟ ᱠᱷᱟᱹᱛᱤᱨ ᱟᱯᱮ ᱚᱲᱟᱜ ᱤᱧ ᱦᱤᱡᱩᱜ ᱠᱟᱱᱟ᱾ ᱢᱤᱫᱴᱟᱝ ᱠᱟᱹᱢᱤ ᱢᱮ᱾ ᱪᱮᱫ ᱠᱟᱹᱢᱤ? ᱟᱞᱮ ᱚᱲᱟᱜ ᱫᱤᱱ ᱥᱮᱱᱚᱜ᱾ ᱫᱤᱱᱤᱧ ᱪᱟᱞᱟᱜᱼᱟ ᱟᱯᱮ ᱚᱲᱟᱜ? ᱱᱚᱝᱠᱟ ᱤᱧ ᱫᱚ ᱪᱤᱞᱤ ᱦᱮᱨᱮᱞᱮᱢ ᱧᱟᱢ ᱠᱟᱫᱤᱧᱟ? ᱦᱮᱸ? ᱟᱫᱚ ᱟᱯᱮ ᱚᱲᱟᱜ ᱦᱚᱸ ᱵᱟᱢ ᱦᱮᱡ ᱦᱚᱪᱚᱧ ᱠᱟᱱᱟ, ᱟᱞᱮ ᱚᱲᱟᱜ ᱦᱚᱸ ᱵᱟᱝᱟ᱾ ᱛᱚᱵᱮ ᱚᱠᱚᱭ ᱚᱲᱟᱜ ᱨᱮᱞᱟᱝ ᱧᱮᱯᱮᱞᱚᱜᱼᱟ ᱞᱟᱹᱭ ᱢᱮ? ᱚᱠᱚᱭ ᱚᱲᱟᱜ ᱞᱟᱝ ᱧᱟᱯᱟᱢᱟ? ᱦᱮᱸ? ᱱᱚᱣᱟ ᱫᱚ ᱪᱮᱫ ᱤᱭᱟᱹ, ᱟᱢ ᱦᱚᱸ ᱤᱧᱤᱧ ᱫᱩᱞᱟᱹᱲ ᱠᱟᱢᱟ, ᱤᱧ ᱦᱚᱸ ᱟᱢᱤᱧ ᱫᱩᱞᱟᱹᱲ ᱠᱟᱢᱟ, ᱡᱟᱦᱟᱸᱭᱟᱜ ᱚᱲᱟᱜ ᱨᱮᱜᱮ ᱞᱟᱝ ᱧᱟᱯᱟᱢ ᱫᱟᱲᱮᱭᱟᱜᱼᱟ᱾ ᱟᱨ ᱮᱴᱟᱜ ᱥᱮᱱ ᱧᱟᱯᱟᱢ ᱠᱚᱫᱚ ᱵᱟᱭ ᱜᱟᱱᱚᱜ ᱠᱟᱱᱟ? ᱮᱴᱟᱜ ᱥᱮᱱ ᱞᱟᱝ ᱪᱟᱞᱟᱜᱼᱟ, ᱵᱟᱭ ᱮᱴᱟᱜ ᱥᱮᱱ ᱵᱟᱦᱟ ᱵᱟᱜᱟᱱ ᱛᱟᱞᱟᱨᱮ ᱵᱟᱝ? ᱵᱟᱦᱟ ᱵᱟᱜᱟᱱ ᱠᱷᱮᱞᱰᱩ ᱠᱷᱟᱱᱫᱟ ᱞᱟᱝ ᱮᱱᱮᱡᱟ᱾ ᱦᱳᱭ, ᱦᱳᱭ, ᱦᱳᱭ᱾ ᱠᱩᱯᱫᱟᱹᱣ ᱟᱛᱮᱫ ᱵᱟᱝ? ᱠᱚᱠᱞᱮ ᱪᱚᱛᱚ ᱪᱮᱫ ᱦᱚᱸ ᱱᱚᱝᱠᱟ, ᱵᱟᱝ ᱠᱟᱱᱟ, ᱱᱚᱝᱠᱟ ᱫᱩᱞᱟᱹᱲ᱾ ᱱᱚᱝᱠᱟ ᱛᱩᱞ ᱟᱛᱮᱫ ᱵᱟᱝ? ᱚᱱᱟ ᱛᱩᱞ ᱟᱛᱮ, ᱦᱳᱭ, ᱚᱱᱠᱟ᱾ ᱱᱚᱝᱠᱟᱧ ᱟᱹᱪᱩᱨ ᱢᱮᱭᱟ ᱵᱟᱝ? ᱚᱱᱠᱟᱢ ᱟᱹᱪᱩᱨᱤᱧᱟ᱾ ᱛᱟᱨᱯᱚᱨᱮ ᱱᱚᱝᱠᱟ ᱟᱹᱪᱩᱨ ᱟᱹᱪᱩᱨ ᱛᱮ ᱤᱧ ᱴᱷᱮᱱᱮᱢ ᱦᱤᱡᱩᱜᱼᱟ ᱵᱟᱝ? ᱛᱟᱨᱯᱚᱨᱮ ᱱᱚᱝᱠᱟᱧ ᱥᱟᱵ ᱢᱮᱭᱟ, ᱱᱚᱝᱠᱟ ᱦᱤᱨᱳ ᱞᱮᱠᱟ ᱵᱟᱝ? ᱦᱤᱨᱳ ᱞᱮᱠᱟ᱾ ᱦᱮᱸ? ᱦᱳᱭ᱾ ᱦᱳᱭ ᱛᱚᱵᱮ ᱟᱫᱚ ᱪᱮᱫ? ᱮᱱᱟ ᱱᱩᱭ ᱢᱟᱹᱜᱤ ᱨᱟᱭ ᱫᱚ ᱚᱠᱟᱭᱮᱱᱟ ᱢᱟᱪᱷᱟ? ᱢᱮᱨᱚᱢ ᱠᱚ ᱫᱟᱜ ᱪᱮᱫ ᱮ ᱮᱢᱟ ᱠᱚᱣᱟ, ᱟᱡ ᱜᱮ ᱚᱠᱟ ᱠᱚᱨᱮ ᱛᱟᱨᱟ ᱟᱹᱪᱩᱨ ᱵᱟᱲᱟᱜ ᱠᱟᱱᱟ᱾ ᱜᱚᱴᱟᱧ ᱯᱟᱱᱛᱮ ᱠᱮᱫᱮᱭᱟ, ᱵᱟᱹᱧ ᱧᱟᱢ ᱞᱮᱫᱮ ᱫᱚ ᱱᱟ᱾ ᱮᱱᱟ ᱱᱩᱭ ᱨᱩᱱᱰᱩ, ᱱᱩᱭ ᱨᱩᱱᱰᱩ ᱥᱟᱞᱟᱜ ᱱᱩᱭ ᱢᱟᱹᱜᱤ ᱨᱟᱭ ᱫᱚᱭ ᱯᱟᱥᱟᱨ ᱯᱩᱥᱩᱨᱚᱜ ᱠᱟᱱᱟ ᱵᱟ᱾ ᱱᱟᱯᱟᱭ ᱪᱚᱨᱚᱠ ᱪᱚᱨᱚᱠ ᱠᱟᱛᱷᱟ ᱛᱮᱭ ᱵᱷᱩᱞᱟᱹᱣᱮ ᱠᱟᱱᱟ᱾ ᱟᱢ ᱨᱩᱱᱰᱩ, ᱟᱨ ᱢᱤᱫ ᱜᱷᱟᱹᱲᱤᱡ ᱛᱟᱺᱜᱤ ᱢᱮ, ᱤᱧ ᱨᱩᱣᱟᱹᱲ ᱦᱮᱡ ᱦᱚᱪᱚᱧ ᱢᱮ, ᱟᱢ ᱫᱚᱞᱟᱝ ᱵᱟᱛᱟᱣ ᱦᱚᱪᱚᱭᱮᱫ ᱢᱮ᱾ ᱮ ᱵᱟᱹᱵᱩ ᱯᱚᱴᱨᱟ, ᱦᱮᱸ? ᱪᱮᱫ ᱮᱢ ᱪᱤᱠᱟᱹᱭᱮᱫᱼᱟ ᱱᱚᱰᱮ? ᱱᱚᱜᱼᱚ ᱱᱚᱣᱟ ᱜᱷᱟᱹᱨᱲᱤᱧ ᱥᱟᱡᱟᱣᱮᱫ ᱛᱟᱦᱮᱱ, ᱚᱱᱟ ᱥᱟᱹᱲᱤᱢ ᱥᱮᱫ ᱠᱟᱹᱴᱤᱡ ᱫᱮᱡ ᱦᱩᱭᱩᱜ ᱞᱟᱹᱜᱤᱫ ᱛᱚ, ᱚᱱᱟ ᱠᱷᱟᱹᱛᱤᱨ ᱱᱚᱣᱟ ᱠᱚ ᱠᱟᱹᱴᱤᱡ ᱡᱩᱛᱨᱟᱹ ᱧᱚᱜᱮ ᱟᱫᱚ᱾ ᱟᱪᱪᱷᱟ, ᱟᱪᱪᱷᱟ, ᱱᱚᱣᱟ ᱠᱚᱫᱚ ᱵᱟᱹᱜᱤ ᱦᱚᱴᱚᱣᱟᱜ ᱢᱮ᱾ ᱟᱫᱚ? ᱵᱟᱹᱜᱤ ᱦᱚᱴᱚᱣᱟᱜ ᱢᱮ ᱱᱚᱣᱟ ᱠᱚᱫᱚ᱾ ᱟᱫᱚ ᱵᱟᱹᱜᱤᱭᱟᱹᱧ ᱫᱚ ᱚᱠᱟ ᱛᱮᱢ ᱤᱫᱤᱧ ᱞᱟᱹᱜᱤᱫ? ᱨᱩᱱᱰᱩ, ᱩᱱᱤ ᱨᱩᱱᱰᱩ ᱤᱧᱤᱡ ᱦᱚᱯᱚᱱ ᱮᱨᱟ ᱥᱟᱞᱟᱜ ᱯᱟᱥᱟᱨ ᱯᱩᱥᱩᱨᱚᱜ ᱠᱟᱱᱟ ᱠᱤᱛᱟᱹ ᱵᱩᱴᱟᱹ ᱨᱮ᱾ ᱠᱤᱛᱟᱹ ᱵᱩᱴᱟᱹ ᱨᱮ ᱨᱩᱱᱰᱩ ᱯᱟᱥᱟᱨ ᱯᱩᱥᱩᱨᱚᱜ ᱠᱟᱱᱟ? ᱩᱱᱤ ᱞᱟᱝ ᱵᱟᱛᱟᱣ ᱦᱚᱪᱚᱭᱟ᱾ ᱵᱟᱛᱟᱣ ᱦᱚᱪᱚᱭᱮ ᱠᱟᱱᱟ? ᱟᱢ ᱨᱩᱱᱰᱩ ᱫᱚ ᱛᱮᱦᱮᱧ ᱫᱚ ᱵᱮᱥ ᱴᱷᱤᱠ ᱞᱟᱝ ᱯᱟᱲᱟᱣ ᱢᱮᱭᱟ᱾ ᱪᱮᱫᱟᱜ ᱥᱮ ᱢᱟᱲᱟᱝ ᱠᱷᱚᱱ ᱟᱢ ᱥᱟᱞᱟᱜ ᱤᱧᱟᱹᱜ ᱫᱩᱥᱢᱚᱱᱤ ᱨᱮᱱᱟᱜ ᱦᱤᱥᱟᱹᱵ ᱢᱮᱱᱟᱜᱼᱟ᱾ ᱛᱮᱦᱮᱧ ᱧᱟᱢ ᱛᱮᱫᱤᱧ ᱧᱟᱢ ᱢᱮᱢᱟ, ᱱᱚᱝᱠᱟ ᱞᱟᱝ ᱯᱟᱲᱟᱣ ᱢᱮᱭᱟ, ᱱᱚᱝᱠᱟ ᱞᱟᱝ ᱯᱟᱲᱟᱣ ᱢᱮᱭᱟ, ᱡᱮᱢᱚᱱ ᱟᱢ ᱥᱩᱴ ᱠᱚ ᱛᱟᱢᱤᱧ ᱚᱲᱮᱡ ᱩᱛᱟᱹᱨ ᱛᱟᱢᱟ᱾ ᱭᱟ, ᱟᱢ ᱫᱚ ᱪᱮᱫ ᱵᱟᱢ ᱵᱟᱲᱟᱭᱟ? ᱯᱟᱹᱛᱱᱤ ᱫᱚ ᱤᱧᱤᱧ ᱠᱩᱥᱤ ᱥᱤᱵᱤᱞ ᱫᱩᱞᱟᱹᱲᱟᱭ ᱠᱟᱱᱟ ᱢᱮᱱᱛᱮ, ᱟᱨᱦᱚᱸ ᱵᱟᱰᱟᱭ ᱵᱩᱡᱷᱟᱹᱣ ᱛᱩᱞᱩᱡ ᱚᱱᱟ ᱡᱩᱞᱩᱜ ᱥᱮᱸᱜᱮᱞ ᱨᱮᱢ ᱫᱚᱱ ᱠᱷᱟᱸᱡᱚ ᱟᱠᱟᱱᱟ᱾ ᱵᱟᱹᱵᱩ, ᱛᱮᱦᱮᱧ ᱫᱚ ᱵᱟᱢ ᱯᱩᱪᱩᱡᱚᱜᱼᱟ᱾ ᱤᱧᱟᱜ ᱦᱚᱵᱚᱨ ᱨᱮᱢ ᱯᱟᱲᱟᱣ ᱟᱠᱟᱱᱟ ᱢᱟᱱᱮ, ᱟᱨ ᱟᱡ ᱟᱭᱳ ᱤᱧᱮ ᱥᱟᱯᱳᱨᱴ ᱟᱠᱟᱫᱤᱧᱟ ᱢᱟᱱᱮ, ᱟᱢ ᱫᱚ ᱛᱮᱦᱮᱧ ᱫᱚ ᱵᱟᱞᱟᱝ ᱯᱩᱪᱩᱡ ᱢᱮᱭᱟ᱾ ᱤᱧᱟᱜ ᱫᱩᱞᱟᱹᱲ ᱨᱮᱱᱟᱜ ᱦᱟᱯᱞᱟᱧ ᱦᱟᱛᱟᱣ ᱜᱮᱭᱟ ᱛᱮᱦᱮᱧ ᱫᱚ᱾ ᱴᱷᱤᱠ ᱜᱮᱭᱟ, ᱛᱮᱦᱮᱧ ᱟᱢᱟᱜ ᱠᱟᱛᱷᱟ ᱨᱮ ᱨᱟᱹᱡᱤ ᱠᱟᱛᱮᱱ ᱤᱧ ᱟᱢ ᱥᱟᱞᱟᱜ ᱤᱧ ᱪᱟᱞᱟᱜ ᱠᱟᱱᱟ ᱩᱱᱤ ᱚᱫᱷᱟᱣ ᱞᱟᱹᱜᱤᱫ ᱛᱮ᱾ ᱢᱮᱱᱠᱷᱟᱱ ᱢᱤᱫᱴᱟᱝ ᱠᱚᱱᱰᱤᱥᱚᱱ᱾ ᱪᱮᱫ? ᱠᱚᱱᱰᱤᱥᱚᱱ ᱫᱚ ᱦᱩᱭᱩᱜ ᱠᱟᱱᱟ, ᱱᱚᱜᱼᱚᱭ ᱧᱮᱞᱚᱜ ᱠᱟᱱ ᱫᱚ, ᱱᱚᱜᱼᱚᱭ ᱧᱮᱞᱚᱜ ᱠᱟᱱ ᱱᱚᱣᱟ ᱡᱟᱞᱟᱢ ᱞᱟᱝ ᱤᱫᱤᱭᱟ᱾ ᱡᱟᱞᱟᱢ ᱤᱫᱤ ᱠᱟᱛᱮᱱ ᱩᱱᱤ ᱫᱚ ᱦᱟᱹᱠᱩ ᱞᱮᱠᱟ ᱞᱟᱝ ᱴᱚᱯᱟᱨ ᱮᱥᱮᱫᱮᱭᱟ᱾ ᱤᱱᱟᱹ ᱛᱟᱭᱱᱚᱢ ᱵᱮᱥ ᱴᱷᱤᱠ ᱞᱟᱝ ᱠᱟᱹᱲᱟᱹᱭᱮᱭᱟ᱾ ᱫᱮᱞᱟ ᱛᱚᱵᱮ, ᱥᱟᱵ ᱛᱟᱞᱟᱝ ᱢᱮ᱾ ᱪᱚᱞᱚ ᱞᱟᱝ᱾ ᱫᱮᱞᱟ, ᱫᱮᱞᱟ, ᱫᱮᱞᱟ᱾ No, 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 no. ᱥᱟᱵᱮ ᱢᱮ, ᱥᱟᱵᱮ ᱢᱮ᱾ ᱮᱥ, ᱯᱩᱪᱩᱡ ᱠᱮᱫᱮᱭᱟ᱾ ᱟᱢ ᱢᱟᱹᱜᱤ ᱨᱮᱱ ᱦᱚᱸ ᱫᱩᱞᱟᱹᱲ ᱥᱟᱨᱥᱟᱜ ᱠᱟᱱ ᱛᱟᱢᱟ ᱵᱟᱝ? ᱦᱮᱸ? ᱫᱩᱞᱟᱹᱲ ᱥᱟᱨᱥᱟᱜ ᱠᱟᱱ ᱛᱟᱢᱟ ᱵᱟᱝ? ᱪᱮᱫ ᱤᱧ ᱢᱮᱛᱟᱢᱟ ᱟᱢ ᱫᱚ? ᱪᱮᱫ ᱦᱚᱸ ᱟᱞᱚᱢ ᱢᱮᱛᱟᱣᱟᱭᱟ᱾ ᱡᱟᱦᱟᱸᱭ ᱠᱩᱢᱵᱽᱲᱩ ᱩᱱᱤ ᱢᱟᱧ ᱯᱚᱪᱚᱡ ᱠᱮᱫᱟ, ᱟᱫᱚ ᱪᱮᱫ ᱱᱩᱭ ᱢᱮᱱ ᱠᱟᱛᱮᱱ ᱫᱚ? ᱥᱟᱲᱟ ᱩᱱᱤ ᱨᱩᱸᱰᱟᱹ ᱥᱮ ᱵᱷᱩᱸᱰᱟᱹ, ᱜᱟᱸᱰᱟ ᱥᱮ ᱜᱩᱸᱰᱟᱹ? ᱨᱩᱸᱰᱟᱹ, ᱨᱩᱸᱰᱟᱹ᱾ ᱦᱳᱭ, ᱩᱱᱤ ᱨᱩᱸᱰᱟᱹ ᱜᱮ᱾ ᱩᱱᱤ ᱥᱟᱞᱟᱜ ᱫᱚ ᱩᱱᱤ ᱢᱟᱨᱮ ᱨᱮᱱᱟᱜ ᱢᱤᱫᱴᱟᱝ ᱦᱤᱥᱟᱹᱵ ᱠᱤᱛᱟᱹᱵ ᱢᱮᱱᱟᱜᱼᱟ᱾ ᱵᱷᱟᱹᱵᱤ ᱞᱮᱧ ᱩᱱᱤ ᱥᱚᱠᱛᱤᱧ ᱫᱟᱞᱮᱭᱟ, ᱫᱟᱞ ᱫᱩᱧ ᱫᱟᱞ ᱟᱠᱟᱫᱮᱭᱟ᱾ ᱫᱟᱞ ᱫᱩᱧ ᱫᱟᱞ ᱟᱠᱟᱫᱮᱭᱟ, ᱟᱨ ᱠᱟᱹᱴᱤᱡ ᱫᱟᱞ ᱥᱟᱱᱟ ᱞᱤᱫᱤᱧᱟ᱾ ᱟᱨ ᱱᱩᱭ, ᱟᱢ ᱫᱚ ᱪᱮᱫ ᱠᱷᱟᱹᱛᱤᱨ ᱩᱱᱤ ᱨᱩᱸᱰᱟᱹ ᱥᱟᱞᱟᱜ ᱫᱚᱢ ᱨᱚᱯᱚᱲ ᱠᱟᱱᱟ? ᱟᱫᱚ? ᱡᱩᱫᱤ ᱨᱚᱯᱚᱲ ᱥᱟᱱᱟᱭᱮᱫ ᱢᱮᱭᱟ, ᱤᱧ ᱥᱟᱞᱟᱜ ᱜᱮ ᱵᱟᱢ ᱨᱚᱯᱚᱲ ᱠᱟᱱᱟ? ᱪᱮᱫ? ᱢᱟᱱᱮ ᱤᱧ ᱪᱮᱫ ᱤᱧ ᱢᱮᱱᱮᱫᱼᱟ, ᱡᱟᱦᱟᱸ ᱱᱩᱭ ᱫᱚᱨᱠᱟᱨᱚᱜ ᱠᱟᱱᱟᱭ, ᱫᱩᱠ ᱥᱩᱠ ᱵᱩᱜᱤ ᱵᱟᱹᱲᱤᱡ ᱠᱟᱛᱷᱟ ᱠᱚ, ᱚᱱᱟ ᱫᱚ ᱨᱩᱸᱰᱟᱹ ᱥᱟᱞᱟᱜ ᱨᱚᱯᱚᱲ ᱠᱟᱛᱮ ᱫᱚ ᱪᱮᱫ ᱦᱩᱭᱩᱜᱼᱟ? ᱤᱧ ᱥᱟᱞᱟᱜ ᱨᱚᱯᱚᱲ ᱞᱮᱱᱠᱷᱟᱱ ᱪᱮᱫ ᱵᱟᱭ ᱜᱟᱱᱚᱜᱼᱟ? ᱦᱚᱸ, ᱦᱚᱸ, ᱜᱟᱱᱚᱜ ᱜᱮᱭᱟ, ᱜᱟᱱᱚᱜ ᱜᱮᱭᱟ᱾ ᱜᱟᱱᱚᱜᱼᱟ ᱥᱮ? ᱮᱠᱫᱚᱢ, ᱱᱩᱭ ᱟᱢ ᱟᱭᱳ ᱱᱤᱡᱮ ᱢᱮᱱᱮᱫᱼᱟᱭ ᱜᱟᱱᱚᱜᱼᱟ᱾ ᱤᱧ ᱥᱟᱞᱟᱜ ᱨᱚᱯᱚᱲ ᱢᱮ, ᱤᱧ ᱥᱟᱞᱟᱜ, ᱵᱩᱡᱷᱟᱹᱣ? ᱟᱢ ᱥᱟᱞᱟᱜ ᱫᱚ ᱪᱮᱫ ᱤᱧ ᱨᱚᱯᱚᱲᱟ? ᱚᱱᱟ ᱫᱩᱠ ᱥᱩᱠ ᱠᱟᱛᱷᱟ᱾ ᱫᱩᱠ ᱥᱩᱠ ᱠᱟᱛᱷᱟ᱾ ᱫᱩᱠ ᱥᱩᱠ ᱠᱟᱛᱷᱟ᱾ ᱪᱚᱞᱚ, ᱛᱮᱦᱮᱧ ᱫᱚ ᱥᱮᱱ ᱞᱮᱱ ᱜᱮᱭᱟ ᱚᱲᱟᱜ ᱛᱮ᱾ ᱜᱟᱯᱟ ᱡᱩᱫᱤ ᱨᱩᱸᱰᱟᱹ ᱞᱟᱝ ᱧᱟᱢᱮᱭᱟ, ᱛᱟᱞᱟ ᱵᱚᱦᱚᱜ ᱛᱮᱞᱟᱝ ᱢᱟᱜ ᱟᱲᱟᱜ ᱜᱤᱰᱤ ᱠᱟᱭᱟ᱾ ᱪᱚᱞᱚ ᱵᱚ᱾